ᱠᱚ ᱡᱚᱦᱟᱨ᱾ ᱛᱚ ᱤᱧᱟᱹᱜ ᱟᱨ ᱢᱤᱫᱴᱮᱱ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱯᱷᱨᱮᱱᱰᱥ, ᱛᱮᱦᱮᱧ ᱫᱚ ᱟᱞᱮ ᱟᱹᱛᱩ ᱠᱷᱚᱱᱟᱜ ᱞᱮ ᱦᱮᱡ ᱟᱠᱟᱱᱟ ᱱᱚᱰᱮ ᱴᱟᱴᱩᱣᱟᱲᱟ᱾ ᱦᱟᱱᱠᱩ ᱦᱟᱱᱛᱮ ᱢᱮᱱᱟᱜ ᱠᱚᱣᱟ ᱦᱟᱸᱜ᱾ ᱱᱤᱛᱚᱜ ᱱᱟᱥᱛᱟ ᱵᱟᱲᱟ ᱠᱟᱛᱮ ᱞᱮ ᱚᱰᱚᱠ ᱟᱠᱟᱱᱟ ᱟᱨ ᱱᱤᱛᱚᱜ ᱵᱟᱹᱦᱩ ᱦᱚᱨᱚᱜ ᱞᱮ ᱫᱩᱲᱩᱵᱼᱟ᱾ ᱦᱟᱱᱠᱩ ᱱᱤᱛᱚᱜ ᱠᱚ ᱵᱚᱞᱚᱜ ᱠᱟᱱᱟ ᱵᱟᱹᱦᱩ ᱦᱚᱨᱚᱜ ᱛᱮ᱾ ᱟᱨ ᱫᱮᱞᱟ ᱵᱚᱱ ᱵᱟᱹᱦᱩ ᱦᱚᱨᱚᱜ ᱨᱮᱱᱟᱜ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱟᱨ ᱫᱮᱞᱟ ᱵᱚᱱ ᱵᱚᱞᱚᱜ ᱠᱟᱱᱟ ᱞᱮ᱾ ᱴᱷᱤᱠ ᱜᱮᱭᱟ ᱯᱷᱨᱮᱱᱰᱥ, ᱛᱚ ᱵᱷᱤᱰᱤᱭᱳ ᱨᱮ ᱧᱮᱞ ᱤᱫᱤ ᱛᱟᱵᱚᱱ ᱯᱮ᱾ ᱞᱮᱠᱤᱱ ᱦᱟᱱᱟ ᱜᱟᱡᱮ ᱜᱟᱹᱰᱤ ᱛᱮᱦᱚᱸ ᱟᱢ ᱫᱚ ᱱᱚᱸᱰᱮ ᱜᱮᱢ ᱦᱤᱡᱩᱜᱼᱟ᱾ ᱦᱮᱸ? ᱵᱩᱡᱽ ᱫᱟᱲᱮᱭᱟᱜ ᱠᱟᱹᱱᱟᱹᱧ᱾ ᱟᱞᱟᱢ ᱡᱚ ᱫᱟᱫᱟ, ᱮᱴᱟᱜ ᱥᱮᱫ ᱧᱮᱞ ᱞᱮᱢᱮ ᱛᱟᱞᱟᱝ᱾ ᱚᱱᱟ ᱦᱚᱸ ᱚᱱᱛᱮ ᱜᱮ ᱡᱚᱭᱮᱱ ᱠᱟᱱᱟ᱾ ᱪᱤᱠᱟᱹᱞᱟ? ᱪᱮᱫ ᱦᱚᱸ? ᱦᱮᱞᱳ᱾ ᱦᱮᱞᱳ᱾ ᱱᱚᱛᱮ ᱴᱟᱴᱩᱣᱟᱲ ᱥᱮᱫ᱾ ᱦᱮᱸ, ᱨᱚᱲ ᱢᱮ, ᱟᱸᱡᱚᱢ ᱢᱮ᱾ ᱵᱟᱝ, ᱵᱤᱡᱤ ᱫᱚ ᱵᱟᱹᱱᱩᱧ ᱠᱟᱫᱤᱧᱟ᱾ ᱢᱮᱱᱟᱜᱼᱟ ᱥᱮ, ᱱᱚᱛᱮ ᱠᱷᱚᱱᱟᱜ ᱡᱚᱛᱚᱣᱟᱜ ᱛᱟᱦᱮᱱᱟ, ᱡᱚᱛᱚ᱾ ᱟᱪᱪᱷᱟ, ᱛᱚ ᱚᱱᱛᱮ ᱫᱚ ᱠᱟᱛᱷᱟ ᱵᱟᱝ ᱦᱩᱭ ᱠᱟᱱᱟ, ᱦᱮᱸ ᱥᱮ ᱵᱟᱝ? ᱚᱱᱟ ᱠᱷᱟᱹᱛᱤᱨ ᱛᱮ ᱤᱧ ᱫᱚᱧ ᱵᱟᱲᱟ ᱟᱠᱟᱫᱟ᱾ ᱚᱱᱟ ᱛᱮ ᱥᱟᱹᱲᱤ ᱢᱮᱱᱟᱜ ᱛᱤᱧᱟᱹ ᱚᱲᱟᱜ ᱨᱤᱧ ᱠᱤᱨᱤᱧ ᱠᱟᱛᱮ ᱫᱚᱦᱚ ᱟᱠᱟᱫᱟ᱾ ᱵᱟᱝ᱾ ᱚᱱᱟᱛᱮ ᱤᱧ ᱫᱚ ᱥᱮᱭ ᱢᱟᱱᱮ ᱤᱱ ᱦᱤᱞᱳᱜ ᱤᱧᱟᱹᱜ ᱫᱚᱧ ᱵᱷᱟᱹᱵᱤ᱾ ᱚᱱᱟᱛᱮ ᱱᱚᱰᱮ ᱵᱟᱹᱧ ᱥᱩᱨ ᱟᱠᱟᱱᱟ, ᱟᱨ ᱦᱟᱱᱛᱮᱧ ᱪᱟᱞᱟᱣ ᱠᱟᱱᱟ᱾ ᱤᱧ ᱫᱚ ᱵᱟᱝ, ᱟᱠᱚ ᱜᱮᱠᱚ ᱵᱟᱲᱟᱭᱟ ᱡᱟᱦᱟᱸ ᱠᱚ ᱜᱮᱭᱟ ᱠᱚ᱾ ᱢᱟ, ᱥᱚᱫᱚᱨ ᱠᱚᱣᱟ ᱵᱤᱱ, ᱦᱮᱸ? 16,000᱾ ᱢᱮᱱᱟᱜ ᱠᱚᱣᱟ ᱟᱨ ᱢᱮᱱᱫᱟᱹᱧ 16,000 ᱥᱮ 19,000? ᱢᱳᱵᱟᱭᱤᱞ ᱴᱟᱜ? ᱦᱮᱸ? ᱵᱟᱝ ᱠᱟᱱᱟ ᱤᱱᱟᱹᱜ ᱨᱮ᱾ ᱜᱟᱹᱰᱤ ᱠᱤᱞᱤ ᱧᱮᱞᱚᱜ ᱠᱟᱱᱟ᱾ ᱱᱮᱛᱟᱨ ᱩᱛᱟᱹᱨ ᱜᱮ ᱛᱟᱦᱮᱸ ᱠᱟᱱᱟ᱾ ᱛᱤᱱᱟᱹᱜ ᱫᱟᱢ ᱛᱟᱦᱮᱸ? 9.5 ᱞᱟᱠᱷ᱾ ᱪᱤᱞᱤ ᱠᱟᱱᱟ? ᱴᱮᱠᱱᱳ᱾ ᱴᱮᱠᱱᱳ᱾ ᱚᱱᱟ ᱜᱮ ᱱᱤᱛᱚᱜ ᱠᱤᱥᱛᱤ ᱛᱮ ᱚᱱᱟ᱾ ᱦᱮᱸ᱾ ᱦᱮᱸ, ᱯᱩᱨᱩᱞᱤᱭᱟᱹ ᱨᱮ᱾ ᱛᱤᱱᱟᱹᱜ ᱠᱟᱛᱮ ᱮᱢᱚᱜ ᱠᱟᱱᱟ? 1000 ᱴᱟᱠᱟ ᱢᱟᱹᱦᱱᱟᱹ, 5000᱾ 150 ᱴᱟᱠᱟ ᱢᱟᱱᱮ ᱰᱟᱣᱩᱱ ᱯᱮᱢᱮᱱᱴ? ᱦᱮᱸ? Down payment? Down payment 4000 ᱴᱟᱠᱟᱧ ᱮᱢ ᱠᱟᱫᱟ, ᱡᱮᱢᱚᱱ ᱜᱮᱢ ᱮᱢ ᱫᱟᱲᱮᱭᱟᱜ᱾ ᱟᱪᱪᱷᱟ, ᱟᱪᱪᱷᱟ, ᱟᱪᱪᱷᱟ᱾ 4000 ᱴᱟᱠᱟᱧ ᱮᱢ ᱠᱟᱫᱟ᱾ ᱛᱤᱱᱟᱹᱜ, 9000? 9.5᱾ 9.5᱾ ᱪᱚᱞᱚ᱾ ᱛᱚ, ᱚᱱᱛᱮ ᱫᱚ ᱵᱟᱹᱦᱩ ᱦᱚᱨᱚᱜ ᱛᱮᱜᱮ ᱢᱮᱱᱟᱜ ᱠᱚᱣᱟ, ᱟᱨ ᱱᱤᱛᱚᱜ ᱫᱚ ᱟᱞᱮ ᱫᱚ ᱦᱟᱸᱜ ᱤᱭᱟᱹ, ᱢᱮᱱᱫᱟᱹᱧ, ᱟᱞᱚᱯᱮ ᱫᱟᱹᱲ ᱵᱟᱲᱟᱭᱟ ᱯᱮ᱾ ᱦᱮᱸ, ᱫᱟᱬᱟᱱ ᱞᱮ ᱪᱟᱞᱟᱜ ᱠᱟᱱᱟ᱾ ᱩᱥᱠᱮ ᱵᱟᱫ ᱱᱤᱛᱚᱜ ᱡᱚᱢ ᱵᱟᱲᱟ ᱠᱟᱛᱮ ᱟᱫᱚ ᱵᱤᱫᱟᱹᱭ ᱠᱚ ᱦᱩᱭ ᱵᱟᱲᱟᱜᱼᱟ᱾ ᱛᱟᱨᱯᱚᱨᱮ ᱦᱟᱸᱜ ᱵᱷᱤᱰᱤᱭᱳ ᱠᱚ ᱡᱚᱢ ᱫᱚ ᱟᱫᱚ ᱱᱚᱜᱼᱚᱭ ᱪᱚᱴ ᱨᱮᱜᱮ ᱦᱩᱭᱩᱜ ᱛᱟᱵᱚᱱᱟ᱾ ᱪᱮᱛᱟᱱ ᱨᱮ? ᱦᱮᱸ, ᱱᱚᱰᱮ ᱨᱩᱢ ᱨᱮᱠᱚ ᱢᱮᱱᱮᱫ ᱛᱟᱦᱮᱱᱟ, ᱛᱚ ᱤᱧ ᱜᱤᱧ ᱢᱮᱛᱟᱠᱚ ᱠᱟᱱᱟ, ᱵᱟᱝ, ᱪᱚᱴ ᱨᱮᱜᱮ ᱵᱚᱱ ᱡᱚᱢᱟ᱾ ᱪᱚᱴ ᱨᱮ ᱡᱚᱢ ᱞᱮᱠᱷᱟᱱ ᱫᱚ ᱦᱚᱭᱚᱝ ᱢᱟ ᱮᱵᱮᱞᱮᱵᱮᱞ ᱧᱟᱢᱚᱜᱼᱟ ᱱᱚᱰᱮ᱾ ᱮᱠᱫᱚᱢ, ᱮᱠᱫᱚᱢ, ᱵᱚᱦᱩᱛ ᱟᱪᱪᱷᱟ ᱢᱮᱱᱟᱜᱼᱟ ᱡᱟᱭᱜᱟ᱾ ᱛᱚ ᱢᱮᱛᱟ ᱠᱚ ᱠᱟᱹᱱᱟᱹᱧ ᱪᱮᱫ, ᱵᱟᱛᱷᱨᱩᱢ ᱛᱮ ᱦᱟᱱᱛᱮ ᱠᱚ ᱫᱟᱨᱮ ᱠᱚᱠᱚ ᱞᱟᱜᱟᱣ ᱠᱟᱜᱼᱟ ᱠᱚ ᱱᱤᱛᱚᱜ ᱨᱮᱜᱮ᱾ ᱦᱮᱸ᱾ ᱟᱨ ᱪᱷᱟᱫᱽ ᱚᱲᱟᱜ ᱱᱚᱣᱟ ᱪᱚᱴ ᱨᱮᱜᱮ ᱫᱟᱠᱟ ᱠᱚ ᱠᱷᱮᱭᱟᱣ ᱞᱮᱭᱟ᱾ ᱛᱚ ᱴᱷᱤᱠ ᱮᱱᱟ ᱯᱷᱨᱮᱱᱰᱥ, ᱵᱷᱤᱰᱤᱭᱳ ᱫᱚ ᱦᱟᱸᱜ ᱱᱤᱱᱟᱹᱜ ᱦᱟᱹᱵᱤᱡ ᱜᱤᱧ ᱤᱭᱟᱹ ᱛᱟᱵᱚᱱᱟ᱾ ᱩᱥᱠᱮ ᱵᱟᱫ ᱧᱤᱫᱟᱹ ᱞᱮᱠᱷᱟᱡ ᱫᱚ ᱵᱟᱝ ᱧᱮᱞᱚᱜᱼᱟ ᱦᱟᱸᱜ ᱵᱮᱥ ᱛᱮ, ᱚᱱᱟ ᱠᱷᱟᱹᱛᱤᱨ ᱛᱮ ᱟᱫᱚ ᱱᱤᱛᱚᱜ ᱫᱟᱠᱟ ᱡᱚᱢ ᱟᱞᱮ ᱞᱮ ᱨᱟᱠᱟᱵᱼᱟ᱾ ᱛᱟᱨᱯᱚᱨᱮ ᱚᱱᱛᱮ ᱦᱚᱸ ᱠᱟᱛᱷᱟ ᱵᱟᱛᱨᱟ ᱠᱚ ᱫᱷᱩᱨᱟᱹᱣ ᱠᱟᱱᱟ, ᱵᱤᱫᱟᱹᱭ ᱥᱤᱫᱟᱹᱭ ᱦᱩᱭ ᱩᱛᱟᱹᱨᱚᱜᱼᱟ᱾ ᱚᱱᱟ ᱠᱩᱞᱦᱤ ᱠᱟᱱᱟ, ᱱᱚᱛᱮ ᱠᱷᱚᱱᱟᱜ ᱞᱮ ᱵᱚᱞᱚ ᱠᱟᱱᱟ᱾ ᱴᱷᱤᱠ ᱜᱮᱭᱟ ᱜᱟᱭᱥ, ᱟᱞᱮ ᱫᱟᱠᱟ ᱡᱚᱢ ᱠᱟᱛᱮ ᱟᱫᱚ ᱞᱮ